ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮ ᱞᱤᱧ ᱦᱤᱡᱩᱜ ᱠᱟᱱᱟ, ᱡᱟᱦᱟᱸ ᱪᱮ ᱟᱵᱚ ᱱᱚᱣᱟ ᱵᱷᱚᱸᱡᱽ ᱫᱤᱥᱚᱢ ᱨᱟᱭᱨᱚᱝᱯᱩᱨ ᱡᱟᱦᱟᱸ ᱛᱟᱵᱚᱱ ᱢᱮᱱᱟᱜ ᱟᱠᱟᱫ ᱫᱩᱨᱜᱟ ᱢᱚᱱᱰᱚᱯ ᱥᱩᱨ ᱨᱮ ᱱᱟᱜ ᱛᱟᱵᱚᱱ ᱱᱚᱣᱟ ᱜᱷᱚᱴᱚᱱᱟ ᱫᱚ ᱱᱟᱜ ᱦᱩᱭ ᱟᱠᱟᱱᱟ, ᱱᱚᱣᱟ ᱮᱠᱥᱤᱰᱮᱱᱴ ᱫᱚ ᱱᱟᱜ ᱦᱩᱭ ᱟᱠᱟᱱᱟ, ᱡᱟᱦᱟᱸ ᱪᱮ ᱢᱤᱫ ᱴᱨᱟᱠ ᱜᱟᱹᱰᱤ ᱱᱟᱜ ᱛᱟᱵᱚᱱ ᱱᱚᱣᱟ ᱴᱟᱨᱱᱤᱝ ᱡᱟᱭᱜᱟ ᱨᱮ ᱱᱟᱜ ᱛᱟᱵᱚᱱ ᱜᱟᱹᱰᱤ ᱩᱞᱴᱟᱹ ᱟᱠᱟᱫ, ᱢᱮᱱᱫᱚ ᱯᱟᱞᱴᱤ ᱟᱠᱟᱱᱟ, ᱦᱮᱸ ᱥᱮ᱾ ᱛᱚ ᱚᱱᱟ ᱜᱟᱹᱰᱤ ᱪᱚᱴ ᱨᱮ ᱱᱟᱜ ᱪᱮᱫ ᱠᱚ ᱛᱟᱦᱮᱸ ᱞᱮᱱᱟ, ᱪᱮᱫ ᱠᱚ ᱱᱟᱜ ᱮ ᱵᱷᱟᱹᱨᱤ ᱞᱮᱫᱼᱟ ᱛᱟᱵᱚᱱ, ᱚᱱᱟ ᱠᱚᱦᱚᱸ ᱱᱟᱜ ᱵᱚ ᱧᱮᱞᱟ᱾ ᱛᱚ ᱴᱷᱤᱠ ᱜᱮᱭᱟ, ᱛᱟᱦᱚᱞᱮ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜᱼᱟ ᱞᱮᱜᱮ᱾ ସାଇଡ୍ ଟିକେ ଟାଣି ନେଇଥିବ। ସେଇପାଇଁ ଡିସବ୍ୟାଲାନ୍ସ ହେଲା। ହଁ, ନହେଲେ ଗାଡ଼ି ମାଲଟା ଯଦି ସେ ଟ୍ରେଲରଟାର ପିନ୍ ଭାଙ୍ଗି ଯାଇଥାଏ। ଏଗା ଏଇ ଦୌଡ଼ାରେ ବାନ୍ଧବା କଥା ନାହିଁ। ଦୌଡ଼ା ନାହିଁ, ଟର୍ନିଂଟା ବହୁତ ଖରାପ ଅଛି। ଟର୍ନିଂଟା ତ ହବ ନା। ଏଟା ବହୁତ ଗୁରୁଜନ। ସେଇଟା ନାଇଁ ନା, ପୁରା ତା ମାନେ ନଟ୍ ବଲ୍ଟୁ ଲାଗିଥିଲେ ନାଇଁ ଏଇଟା। ᱱᱚᱜᱼᱚᱭ ᱱᱚᱝᱠᱟ ᱧᱮᱞ ᱪᱚ ᱠᱮᱫ ᱵᱚᱱᱟᱹᱧ ᱡᱟᱦᱟᱸ ᱛᱤᱱᱟᱹᱜ ᱛᱟᱵᱚᱱ ᱱᱚᱣᱟ ᱨᱟᱭᱨᱚᱝᱯᱩᱨ ᱱᱚᱣᱟ ᱫᱩᱨᱜᱟ ᱢᱚᱱᱰᱚᱯ, ᱡᱟᱦᱟᱸ ᱱᱚᱰᱮ ᱛᱟᱵᱚᱱ ᱱᱟᱜ ᱴᱟᱨᱱᱤᱝ ᱢᱮᱱᱟᱜ ᱟᱠᱟᱫ, ᱚᱸᱰᱮ ᱜᱮ ᱱᱟᱜ ᱱᱚᱣᱟ ᱴᱨᱟᱠ ᱜᱟᱹᱰᱤ ᱫᱚ ᱱᱟᱜ ᱮᱠᱥᱤᱰᱮᱱᱴ ᱦᱩᱭ ᱟᱠᱟᱱᱟ, ᱡᱟᱦᱟᱸ ᱪᱮ ᱱᱚᱣᱟ ᱫᱚ ᱱᱟᱜ ᱛᱟᱵᱚᱱ ᱱᱚᱣᱟ ᱴᱟᱴᱟ ᱥᱮᱫ ᱠᱷᱚᱱ ᱱᱟᱜ ᱥᱮᱱᱚᱜ ᱠᱟᱱᱟ ᱛᱟᱦᱮᱱᱚᱜ, ᱟᱨ ᱚᱱᱟ ᱴᱟᱨᱱᱤᱝ ᱡᱟᱭᱜᱟ ᱨᱮᱜᱮ ᱱᱟᱜ ᱛᱟᱵᱚᱱ ᱚᱱᱟ ᱫᱚ ᱱᱟᱜ ᱩᱞᱴᱟᱹᱣ ᱮᱱᱟ᱾ ᱟᱨ ᱱᱚᱝᱠᱟ ᱦᱚᱸ ᱵᱟᱲᱟᱭ ᱧᱟᱢ ᱟᱠᱟᱱᱟ ᱡᱮ ᱚᱱᱟ ᱫᱚ ᱱᱟᱜ ᱴᱟᱭᱤᱢ ᱫᱚ ᱱᱟᱜ ᱚᱠᱛᱚ ᱫᱚ ᱛᱟᱦᱮᱸ ᱞᱮᱱᱟ ᱡᱮ 3ᱴᱟ AM ᱥᱮᱫ ᱨᱮ ᱱᱟᱜ ᱛᱟᱵᱚᱱ ᱱᱚᱣᱟ ᱜᱟᱹᱰᱤ ᱫᱚ ᱱᱟᱜ ᱩᱞᱴᱟᱹᱣ ᱟᱠᱟᱱᱟ᱾ ᱟᱨ ᱡᱟᱦᱟᱱᱟᱜ ᱛᱟᱵᱚᱱ ᱚᱱᱟ ᱩᱞᱴᱟᱹᱣ ᱮᱱᱟ, ᱛᱚ ᱚᱱᱟ ᱥᱩᱨ ᱨᱮᱜᱮ ᱱᱟᱜ ᱛᱟᱵᱚᱱ ᱡᱟᱦᱟᱸ ᱢᱤᱫ ᱠᱟᱨ ᱜᱟᱹᱰᱤ ᱱᱟᱜ ᱮ ᱛᱤᱸᱜᱩ ᱞᱮᱜᱼᱟ, ᱛᱚ ᱚᱱᱟ ᱠᱟᱨ ᱜᱟᱹᱰᱤ ᱫᱚ ᱱᱟᱜ ᱛᱟᱵᱚᱱ ᱱᱟᱥᱮᱱᱟᱜ ᱵᱟᱡᱟᱣ ᱧᱚᱜ ᱟᱠᱟᱱᱟ, ᱡᱟᱦᱟᱸ ᱪᱮ ᱪᱚᱠᱲᱮ ᱯᱚᱠᱲᱮ ᱧᱚᱜ ᱟᱠᱟᱱᱟ ᱛᱟᱵᱚᱱ, ᱚᱱᱟ ᱫᱚ ᱱᱟᱜ ᱵᱟᱹᱪᱩᱜ ᱟᱠᱟᱫᱼᱟ ᱱᱤᱛᱚᱜ ᱫᱚ, ᱚᱱᱠᱟ ᱦᱚᱸ ᱱᱟᱜ ᱠᱚ ᱞᱟᱹᱭ ᱵᱟᱲᱟᱭᱮᱫ ᱛᱟᱦᱮᱱᱟ ᱟᱨ ᱵᱟᱝ ᱱᱟᱦᱟᱜ ᱚᱱᱠᱟ ᱱᱟᱦᱟᱜ ᱵᱚ ᱵᱟᱲᱟᱭ ᱧᱟᱢ ᱟᱠᱟᱫᱼᱟ᱾ ᱛᱚ ᱱᱚᱜᱼᱚ ᱱᱚᱝᱠᱟ ᱛᱟᱦᱮᱸ ᱞᱮᱱᱟ ᱡᱟᱦᱟᱸ ᱥᱮ ᱱᱚᱣᱟ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱡᱟᱦᱟᱸ ᱱᱚᱣᱟ ᱥᱤᱢᱨᱟ ᱚᱠᱛᱚ ᱨᱮ ᱱᱟᱦᱟᱜ ᱛᱟᱵᱚᱱ ᱱᱚᱣᱟ ᱜᱷᱚᱴᱚᱱᱟ ᱫᱚ ᱱᱟᱦᱟᱜ ᱦᱩᱭ ᱟᱠᱟᱱᱟ᱾ ᱟᱫᱚ ᱱᱚᱜᱼᱚ ᱱᱚᱝᱠᱟ ᱧᱮᱞᱮᱫ ᱜᱮᱭᱟ ᱯᱮ ᱵᱟᱹᱲᱛᱤ ᱠᱷᱚᱱ ᱵᱟᱹᱲᱛᱤ ᱡᱟᱦᱟᱸ ᱱᱚᱣᱟ ᱥᱤᱢᱨᱟ 3ᱴᱟ, 4ᱴᱟ, 5ᱴᱟ ᱱᱤᱱᱟᱹ ᱴᱟᱭᱤᱢ ᱠᱚᱨᱮ ᱜᱮ ᱮᱠᱥᱤᱰᱮᱱᱴ ᱠᱚ ᱦᱩᱭᱩᱜ ᱠᱟᱱᱟ ᱟᱹᱰᱤ ᱜᱟᱱ ᱡᱟᱭᱜᱟ ᱨᱮ᱾ ᱦᱚᱞᱟ ᱢᱟᱦᱫᱮᱨ ᱜᱮ ᱡᱟᱦᱟᱸ ᱞᱮᱠᱟ ᱵᱚᱦᱚᱲᱫᱟ ᱨᱮ ᱚᱱᱮ ᱫᱚᱠᱟᱱ ᱚᱲᱟᱜ ᱮ ᱴᱷᱚᱠᱚᱨ ᱠᱮᱜᱼᱟ, ᱟᱨ ᱵᱟᱝ ᱱᱟᱦᱟᱜ ᱛᱟᱵᱚᱱ ᱡᱟᱦᱟᱸ ᱱᱚᱣᱟ ᱱᱤᱛᱚᱜ ᱤᱧ ᱞᱟᱹᱭ ᱟᱵᱚᱱ ᱠᱟᱱᱟ, ᱱᱚᱣᱟ ᱫᱚ ᱱᱚᱣᱟ ᱡᱟᱦᱟᱸ ᱱᱚᱣᱟ ᱨᱟᱭᱨᱚᱝᱯᱩᱨ ᱫᱩᱨᱜᱟ ᱢᱚᱱᱰᱚᱯ ᱡᱟᱦᱟᱸ ᱱᱟᱜ ᱛᱟᱵᱚᱱ ᱴᱟᱨᱱᱤᱝ ᱴᱷᱮᱱ ᱚᱸᱰᱮᱱᱟᱜ ᱯᱟᱞᱴᱤ ᱟᱠᱟᱫᱼᱟ᱾ ᱛᱚ ᱤᱱᱟᱹ ᱞᱟᱜᱟ ᱞᱟᱜᱟ ᱛᱩᱞᱩᱡ ᱦᱚᱸ ᱤᱱᱟᱹ ᱚᱠᱛᱚ ᱨᱮᱫᱚ ᱡᱟᱦᱟᱸ ᱱᱚᱣᱟ ᱥᱤᱢᱨᱟ ᱚᱠᱛᱚ ᱨᱮᱫᱚ ᱡᱟᱦᱟᱸ ᱥᱮ ᱜᱟᱹᱰᱤ ᱠᱚᱦᱚᱸ ᱮᱴᱟᱜ ᱥᱮᱫ ᱠᱚᱦᱚᱸ ᱢᱟᱱᱮ ᱞᱟᱜᱟ ᱤᱫᱤᱭᱮᱫ ᱜᱮᱭᱟ ᱠᱚ, ᱮᱠᱥᱤᱰᱮᱱᱴ ᱠᱚ ᱦᱩᱭ ᱜᱚᱫᱚᱜ ᱠᱟᱱ ᱜᱮᱭᱟ᱾ ᱧᱮᱞ ᱠᱮᱫ ᱜᱮᱭᱟ ᱯᱮ, ᱡᱟᱦᱟᱸ ᱪᱮ ᱱᱚᱣᱟ ᱦᱚᱞᱟ ᱢᱟᱦᱫᱮᱨ ᱜᱮ ᱱᱚᱣᱟ ᱵᱚᱦᱚᱲᱫᱟ ᱨᱮ ᱦᱩᱭ ᱞᱮᱱᱟ, ᱡᱟᱦᱟᱸ ᱚᱱᱟ ᱫᱚᱠᱟᱱ ᱛᱟᱵᱚᱱ ᱡᱟᱦᱟᱸᱭ ᱴᱷᱚᱠᱚᱨ ᱠᱮᱫᱼᱟ, ᱚᱱᱠᱟ ᱜᱮ ᱢᱟᱱᱮ ᱤᱱᱟᱹ ᱚᱠᱛᱚ ᱨᱮᱫᱚ ᱩᱱᱠᱩ ᱰᱨᱟᱭᱵᱷᱟᱨ ᱠᱚᱣᱟᱜ ᱢᱮᱫ ᱠᱚᱦᱚᱸ ᱞᱟᱴᱷᱟᱜ ᱜᱮᱭᱟ, ᱢᱮᱱᱫᱚ ᱡᱟᱹᱯᱤᱫ ᱠᱚᱦᱚᱸ ᱛᱟᱠᱚ ᱦᱤᱡᱩᱜ ᱜᱮᱭᱟ᱾ ᱟᱫᱚ ᱚᱱᱟ ᱦᱤᱥᱟᱹᱵ ᱥᱚᱛᱚᱨᱠᱚ ᱛᱟᱦᱮᱱ ᱛᱟᱵᱚᱱ ᱯᱮ᱾ ᱡᱟᱦᱟᱸ ᱥᱮᱫ ᱜᱮᱯᱮ ᱥᱮᱱᱚᱜᱼᱟ, ᱥᱤᱢᱨᱟ ᱚᱠᱛᱚ 3ᱴᱟ, 4ᱴᱟ, 5ᱴᱟ ᱤᱱᱟᱹ ᱵᱮᱲᱟ ᱨᱮᱫᱚ ᱢᱟᱱᱮ ᱦᱩᱸᱥᱤᱭᱟᱹᱨ ᱠᱟᱛᱮᱫ ᱜᱮ ᱥᱮᱱᱚᱜ ᱯᱮ᱾ ᱦᱚᱭᱛᱳ ᱢᱟᱲᱟᱝ ᱥᱮᱫ ᱠᱷᱚᱱ ᱜᱟᱹᱰᱤ ᱦᱩᱭᱩᱜ ᱟᱨ ᱵᱟᱝ ᱱᱟᱦᱟᱜ ᱯᱟᱹᱪᱷᱞᱟᱹ ᱥᱮᱫ ᱠᱷᱚᱱ ᱜᱟᱹᱰᱤ ᱢᱟᱱᱮ ᱦᱤᱡᱩᱜ, ᱢᱟᱱᱮ ᱯᱩᱨᱟᱹ ᱥᱚᱛᱚᱨᱠᱚ ᱨᱮᱜᱮ ᱛᱟᱦᱮᱸ ᱛᱟᱵᱚᱱ ᱯᱮ᱾ ᱡᱟᱦᱟᱸ ᱱᱚᱣᱟ ᱴᱨᱟᱠ ᱜᱟᱹᱰᱤ ᱨᱮ ᱰᱨᱟᱭᱵᱷᱟᱨ ᱮ ᱛᱟᱦᱮᱸ ᱞᱮᱱᱟ, ᱩᱱᱤ ᱦᱚᱸ ᱴᱷᱤᱠ ᱜᱮᱭᱟ, ᱥᱟᱶᱛᱮ ᱚᱠᱚᱭ ᱦᱚᱸ ᱱᱟᱜ ᱚᱱᱠᱟ ᱫᱚ ᱵᱟᱡᱟᱣ ᱠᱚᱫᱚ ᱵᱟᱠᱚ ᱵᱟᱡᱟᱣ ᱠᱟᱱᱟ, ᱦᱚᱲ ᱠᱚᱦᱚᱸ ᱚᱱᱠᱟ ᱛᱮᱱ ᱠᱚᱫᱚ ᱱᱟᱜ ᱵᱟᱠᱚ ᱛᱮᱱ ᱟᱠᱟᱱᱟ᱾ ᱟᱫᱚ ᱱᱚᱜᱼᱚ ᱱᱚᱝᱠᱟ ᱦᱩᱭ ᱟᱠᱟᱱᱟ ᱱᱚᱣᱟ ᱜᱷᱚᱴᱚᱱᱟ ᱛᱟᱵᱚᱱ, ᱡᱟᱦᱟᱸ ᱱᱚᱣᱟ ᱨᱟᱭᱨᱚᱝᱯᱩᱨ ᱨᱮ ᱟᱹᱰᱤ ᱢᱟᱱᱮ ᱪᱮᱫ ᱞᱤᱧ ᱢᱮᱱᱟ, ᱵᱚᱛᱚᱨ ᱜᱮ ᱢᱮᱱ ᱞᱮᱠᱷᱟᱱ ᱫᱚ ᱜᱟᱱᱚᱜᱼᱟ, ᱪᱮᱫᱟᱜ ᱥᱮ ᱦᱚᱲ ᱠᱚ ᱵᱷᱟᱜᱮ ᱚᱱᱟ ᱥᱩᱨ ᱠᱚᱨᱮ ᱵᱟᱠᱚ ᱛᱟᱦᱮᱸ ᱞᱮᱱᱟ, ᱵᱟᱠᱷᱟᱱ ᱩᱱᱠᱩ ᱦᱚᱸᱠᱚ ᱛᱮᱱ ᱪᱟᱯᱴᱟ ᱠᱚᱜᱼᱟ ᱦᱩᱱᱟᱹᱝ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱵᱟᱹᱲᱛᱤ ᱠᱷᱚᱱ ᱵᱟᱹᱲᱛᱤ ᱥᱮᱭᱟᱨ ᱛᱟᱵᱚᱱ ᱯᱮ ᱟᱨ ᱥᱚᱛᱚᱨᱠᱚ ᱛᱟᱦᱮᱱ ᱯᱮ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱠᱷᱚᱱ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾